ᱛᱮᱦᱮᱧ ᱞᱮ ᱪᱟᱞᱟᱜ ᱞᱟᱹᱜᱤᱫ ᱟᱨ ᱢᱤᱫᱴᱟᱝ ᱟᱞᱮ ᱚᱲᱟᱜ᱾ ᱪᱮᱫ ᱞᱟᱹᱜᱤᱫ ᱚᱱᱟ ᱫᱚ ᱵᱟᱹᱧ ᱵᱟᱲᱟᱭᱟ᱾ ᱛᱚ ᱡᱚᱛᱚ ᱦᱚᱲ ᱥᱟᱹᱛᱚᱜ ᱠᱟᱱᱟᱞᱮ᱾ ᱫᱤᱫᱤᱭᱟᱜ ᱩᱵ ᱫᱚ ᱥᱟᱫᱷᱟᱨᱚᱱ ᱩᱵ ᱫᱚ ᱵᱟᱝ ᱠᱟᱱᱟ ᱞᱟ, ᱚᱱᱟᱛᱮ ᱤᱧ ᱩᱵ ᱤᱧ ᱛᱚᱞ ᱠᱟᱛᱟᱭ ᱠᱟᱱᱟ᱾ ᱡᱚᱛᱚ ᱜᱷᱚᱨ ᱜᱩᱥᱴᱤ ᱞᱮ ᱪᱟᱞᱟᱜ ᱠᱟᱱᱟ ᱟᱨ ᱦᱚᱯᱚᱱ ᱢᱟᱨᱟᱝ ᱜᱚ ᱫᱚ ᱯᱚᱨᱮ ᱛᱮᱠᱤᱱ ᱪᱟᱞᱟᱜᱼᱟ᱾ ᱱᱚᱣᱟ ᱢᱟᱪᱤᱥ ᱴᱷᱚᱴᱚ ᱛᱮᱜᱮ ᱞᱮ ᱪᱟᱞᱟᱜᱼᱟ᱾ ᱯᱚᱨᱮᱨ ᱵᱚᱪᱷᱚᱨ ᱥᱮᱫ ᱢᱤᱫᱴᱟᱝ ᱴᱨᱟᱠᱴᱟᱨ ᱞᱮ ᱦᱟᱛᱟᱣ ᱞᱟᱹᱜᱤᱫ᱾ ᱟᱥᱚᱜ ᱠᱟᱹᱱᱟᱹᱧ ᱚᱱᱟ ᱨᱮᱫᱚ ᱡᱚᱛᱚ ᱦᱚᱲ ᱞᱮ ᱥᱟᱦᱚᱵ ᱪᱟᱵᱟᱜᱼᱟ᱾ ᱪᱟᱞᱟᱜ ᱦᱚᱨ ᱨᱮ ᱵᱷᱟᱭᱟᱜ ᱦᱳᱥᱴᱮᱞ, ᱚᱱᱟ ᱦᱚᱛᱮᱡ ᱛᱮ ᱩᱱᱤ ᱥᱟᱞᱟᱜ ᱠᱟᱹᱴᱤᱡ ᱞᱮ ᱧᱟᱯᱟᱢ ᱛᱚᱨᱟᱜ ᱠᱟᱱᱟ᱾ ᱡᱚᱢᱟᱜ ᱠᱚᱞᱮ ᱠᱤᱨᱤᱧ ᱦᱚᱴᱚᱣᱟᱭ ᱠᱟᱱᱟ᱾ ᱡᱩᱫᱤ ᱟᱨ ᱠᱚᱴᱟ ᱫᱤᱱ ᱯᱚᱨᱮ ᱚᱲᱟᱜ ᱞᱮ ᱤᱫᱤᱭᱮᱭᱟ, ᱮᱱᱛᱮ ᱨᱮᱦᱚᱸ ᱵᱟᱰᱟᱭ ᱯᱮ, ᱱᱚᱰᱮ ᱟᱹᱰᱤ ᱠᱟᱹᱴᱤᱡ ᱠᱟᱹᱴᱤᱡ ᱜᱤᱫᱽᱨᱟᱹ ᱠᱚ ᱛᱟᱦᱮᱱᱟᱠᱚ, ᱫᱟᱭᱟ ᱜᱮ᱾ ᱚᱱᱟ ᱦᱚᱛᱮᱡ ᱛᱮ ᱫᱤᱫᱤ ᱡᱚᱛᱚ ᱦᱚᱲ ᱞᱟᱹᱜᱤᱫ ᱵᱟᱨᱭᱟ ᱠᱟᱛᱮ ᱪᱚᱠᱞᱮᱴ ᱮ ᱠᱤᱨᱤᱧ ᱦᱚᱴᱚ ᱟᱠᱚ ᱠᱟᱱᱟ᱾ ᱛᱚ ᱡᱟᱠ ᱜᱮ, ᱚᱲᱟᱜ ᱥᱮᱴᱮᱨ ᱠᱟᱛᱮ ᱱᱤᱭᱟᱹ ᱧᱩᱛ ᱨᱮᱜᱮ ᱞᱮ ᱪᱟᱞᱟᱜ ᱠᱟᱱᱟ ᱢᱟᱹᱨᱤᱪ ᱜᱚᱫ᱾ ᱧᱤᱫᱟᱹ ᱜᱚᱫ ᱦᱚᱛᱮᱡ ᱛᱮ ᱛᱷᱟᱭᱚ ᱠᱟᱛᱮ ᱫᱟᱨᱮ ᱠᱚᱞᱤᱧ ᱮᱵᱷᱮᱱ ᱮᱫᱟ᱾ ᱟᱨ ᱟᱞᱮ ᱫᱚ ᱞᱟᱥᱴ ᱢᱩᱦᱩᱨᱛᱚ ᱨᱮ ᱢᱟᱹᱨᱤᱪ ᱞᱮ ᱜᱚᱫ ᱮᱫᱟ᱾ ᱚᱱᱟᱛᱮ ᱠᱟᱹᱴᱤᱡ ᱠᱟᱹᱴᱤᱡ ᱜᱮᱭᱟ, ᱢᱮᱱᱠᱷᱟᱱ ᱫᱚᱢᱮ ᱡᱷᱟᱞ ᱠᱚ ᱞᱟᱹᱭ ᱮᱫᱟ᱾ ᱦᱟᱛᱚᱢ ᱨᱮᱱ ᱦᱩᱰᱤᱧᱤᱡ ᱠᱚᱲᱟ, ᱢᱮᱱᱫᱚ ᱤᱧ ᱵᱷᱟᱭ ᱟᱨ ᱵᱩᱱᱩ, ᱜᱚᱜᱚ, ᱛᱟᱯᱚᱨᱮ ᱦᱟᱛᱚᱢ ᱟᱨ ᱢᱤᱛᱚᱱ ᱠᱟᱠᱩ, ᱟᱞᱮ ᱜᱮᱞᱮ ᱦᱮᱡ ᱠᱟᱱᱟ ᱢᱟᱹᱨᱤᱪ ᱜᱚᱫ᱾ ᱢᱟᱹᱨᱤᱪ ᱜᱚᱫ ᱠᱷᱚᱱ ᱨᱩᱣᱟᱹᱲ ᱠᱟᱛᱮᱧ ᱵᱩᱡᱽ ᱠᱮᱫᱟ, ᱟᱞᱮ ᱫᱚᱞᱮ ᱦᱮᱡ ᱠᱟᱱᱟ ᱵᱷᱟᱸᱰᱟᱱ ᱚᱲᱟᱜ᱾ ᱟᱥᱚᱞᱮ ᱟᱞᱮ ᱚᱲᱟᱜ ᱨᱮᱫᱚ ᱵᱷᱟᱸᱰᱟᱱ ᱫᱚ ᱵᱟᱝ ᱦᱩᱭᱩᱜ ᱠᱟᱱᱟ, ᱟᱞᱮ ᱟᱹᱛᱩ ᱨᱮᱱᱟᱜ ᱜᱮ ᱟᱨ ᱢᱤᱫᱴᱟᱝ ᱚᱲᱟᱜ ᱨᱮ ᱵᱷᱟᱸᱰᱟᱱ ᱦᱩᱭᱩᱜ ᱠᱟᱱᱟ᱾ ᱯᱟᱴ ᱠᱚ ᱜᱤᱰᱤ ᱠᱟᱛᱮ ᱡᱚᱢ ᱞᱟᱹᱜᱤᱫ ᱪᱟᱞᱟᱣ ᱠᱟᱛᱮ ᱧᱟᱯᱟᱢ ᱦᱩᱭᱱᱟ ᱫᱟᱫᱟ ᱥᱟᱞᱟᱜ᱾ ᱮᱛᱚᱦᱚᱵ ᱮᱱᱟ ᱛᱟᱯᱟᱢ ᱠᱷᱟᱹᱯᱟᱹᱨᱤ ᱟᱨ ᱜᱚᱜᱚ ᱦᱟᱛᱚᱢ ᱛᱟᱠᱚᱣᱟᱜ ᱫᱚ ᱜᱚᱞᱯᱚ᱾ ᱱᱚᱝᱠᱟ ᱯᱮᱲᱟ ᱦᱚᱲᱚᱜ ᱪᱟᱞᱟᱣ ᱞᱮᱱᱠᱷᱟᱱ ᱛᱤᱱᱟᱹᱜ ᱦᱚᱲ ᱥᱟᱞᱟᱜ ᱧᱟᱯᱟᱢ ᱦᱩᱭᱩᱜᱼᱟ, ᱛᱤᱱᱟᱹᱜ ᱱᱟᱣᱟ ᱱᱟᱣᱟ ᱦᱚᱲ ᱥᱟᱞᱟᱜ ᱩᱯᱨᱩᱢ ᱦᱩᱭᱩᱜᱼᱟ, ᱜᱚᱞᱯᱚ ᱦᱩᱭᱩᱜᱼᱟ, ᱢᱚᱡᱽ ᱜᱮ᱾ ᱛᱚ ᱟᱞᱮ ᱫᱚ ᱚᱲᱟᱜ ᱨᱩᱣᱟᱹᱲ ᱞᱟᱜᱟᱣ ᱞᱮᱛᱮ ᱛᱟᱲᱟᱛᱟᱲᱤ ᱡᱚᱢ ᱞᱮ ᱫᱩᱲᱩᱵ ᱮᱱᱟ᱾ ᱟᱨ ᱡᱚᱢ ᱥᱟᱹᱛ ᱵᱟᱲᱟ ᱠᱟᱛᱮ ᱱᱚᱰᱮ ᱦᱟᱛᱚᱢ ᱟᱨ ᱜᱚᱜᱚ ᱛᱟᱠᱚ ᱯᱷᱩᱲᱩᱜ ᱟᱛᱮ ᱪᱮᱫ ᱡᱮᱠᱚ ᱪᱤᱠᱟᱹᱭᱮᱫᱟ ᱵᱟᱞᱮ ᱵᱩᱡᱽ ᱫᱟᱲᱮᱭᱟᱠᱚ ᱠᱟᱱᱟ᱾ ᱛᱚ ᱡᱟᱠ ᱜᱮ, ᱱᱚᱝᱠᱟ ᱠᱟᱛᱮ ᱜᱮ ᱛᱮᱦᱮᱧᱟᱜ ᱫᱤᱱ ᱫᱚ ᱠᱟᱴᱟᱣᱮᱱ ᱛᱟᱞᱮᱭᱟ᱾